ᱦᱟᱹᱴ, ᱡᱟᱹᱯᱤᱫ ᱥᱟᱱᱟ ᱠᱟᱱᱟ ᱭᱟ, ᱵᱟᱹᱧ ᱚᱞᱚᱜᱼᱟ᱾ ᱯᱟᱲᱦᱟᱣ ᱧᱚᱜᱟᱹᱧ, ᱤᱱᱟᱹ ᱠᱷᱟᱱ ᱯᱟᱞᱮ ᱡᱟᱹᱯᱤᱫ ᱵᱟᱭ ᱦᱤᱡᱩᱜ ᱛᱤᱧᱟ᱾ A for ᱮᱸᱜᱟ, B for ᱵᱚᱫᱟ, C for ᱠᱟᱞᱚᱴ, D for ᱰᱟᱹᱝᱨᱤ, E for ᱤᱠᱲᱩᱢ᱾ ᱵᱷᱟᱹᱜᱤ, ᱵᱷᱟᱹᱜᱤ ᱤᱠᱲᱩᱢ ᱟᱠᱟᱱᱟᱭ ᱱᱩᱭ ᱫᱚ᱾ ᱢᱤᱫ ᱫᱷᱟᱣ ᱨᱮ ᱤᱠᱲᱩᱢ ᱩᱛᱟᱹᱨ ᱟᱠᱟᱱᱟᱭ, ᱞᱟᱹᱭ ᱠᱮᱜᱼᱟᱭ ᱪᱮᱫ? E for ᱤᱠᱲᱩᱢ᱾ ᱯᱩᱨᱟᱹ ᱤᱠᱲᱩᱢ ᱩᱛᱟᱹᱨ ᱮᱱᱟᱭ᱾ ᱟᱫᱚ ᱪᱮᱫ ᱮᱢ ᱢᱮᱛᱟᱭᱟ? ᱚᱞᱚᱜ ᱤᱧ ᱢᱮᱛᱟ ᱫᱮᱭᱟ, ᱢᱮᱛᱟᱭ ᱠᱟᱹᱱᱟᱹᱧ, "ᱤᱧ ᱚᱱᱛᱮ ᱨᱤᱧ ᱫᱩᱲᱩᱵ ᱟᱠᱟᱱᱟ, ᱚᱞᱚᱜ ᱢᱮ, ᱵᱟᱠᱷᱟᱡ ᱤᱧ ᱠᱚᱭᱚᱜ ᱠᱟᱜ ᱢᱮ᱾" ᱱᱩᱭ ᱫᱚ E ᱠᱷᱚᱱ ᱜᱮ ᱵᱟᱭ ᱢᱟᱲᱟᱝ ᱞᱮᱱ᱾ E ᱠᱷᱚᱱ ᱢᱤᱫ ᱫᱷᱟᱣ ᱤᱠᱲᱩᱢ ᱨᱮ ᱫᱩᱫᱲᱩᱢ ᱠᱮᱜᱼᱟᱭ, ᱫᱩᱥᱨᱟᱹ ᱤᱠᱲᱩᱢ ᱨᱮᱫᱚ ᱯᱩᱨᱟᱹᱭ ᱜᱩᱲᱫᱟᱹᱣ ᱩᱛᱟᱹᱨ᱾ ᱱᱚᱝᱠᱟᱱ ᱜᱤᱫᱽᱨᱟᱹ ᱠᱚ ᱚᱞᱚᱜ ᱛᱟᱢᱟ ᱟᱨ ᱟᱯᱱᱟᱨᱟᱜ ᱧᱩᱛᱩᱢ ᱠᱚ ᱫᱚᱦᱚᱭᱟ ᱵᱟᱝ᱾ ᱵᱩᱡᱽ? ᱵᱷᱩᱛ? ᱮᱭ, ᱵᱷᱩᱛ, ᱵᱷᱩᱛ ᱵᱟ, ᱵᱷᱩᱛ᱾ ᱮ, ᱠᱚᱭᱚᱜ ᱪᱮᱫ ᱤᱧ ᱢᱮᱱᱟ? ᱠᱚᱭᱚᱜ ᱢᱮ, ᱠᱚᱭᱚᱜ ᱢᱮ᱾ ᱱᱚᱛᱮ ᱠᱚᱭᱚᱜ ᱢᱮ᱾ ᱵᱷᱩᱛ᱾ E ᱠᱷᱚᱡ ᱤᱠᱲᱩᱢ ᱮᱱᱟ, ᱢᱤᱫ ᱫᱷᱟᱣ ᱨᱮ ᱤᱠᱲᱩᱢ ᱯᱚᱨᱮ, ᱤᱱᱟᱹ ᱯᱚᱨᱮ ᱫᱚ, ᱤᱱᱟᱹ ᱯᱚᱨᱮ F᱾ ᱢᱮᱱ ᱠᱟᱹᱧ᱾ ᱛᱤᱱᱨᱮ? ᱞᱟᱹᱭ ᱠᱮᱫ ᱫᱚ᱾ ᱛᱤᱱᱨᱮ? ᱜᱤᱛᱤᱡ ᱠᱟᱛᱮᱧ ᱞᱟᱹᱭ ᱠᱮᱫ ᱫᱚ᱾ ᱚᱦᱚ, ᱚᱱᱟ ᱫᱚ ᱡᱟᱹᱯᱤᱫ ᱠᱟᱛᱮ ᱵᱟᱝ? ᱡᱟᱹᱯᱤᱫ ᱠᱟᱛᱮᱧ ᱢᱮᱱ ᱪᱟᱵᱟ ᱠᱮᱫ Z ᱫᱷᱟᱹᱵᱤᱡ᱾ ᱚᱦᱚ, ᱚᱱᱟ ᱡᱟᱹᱯᱤᱫ ᱠᱟᱛᱮ ᱠᱩᱠᱢᱩ ᱠᱮᱫᱟ ᱵᱟᱝ? ᱢᱮᱱ ᱦᱳᱭᱟ, ᱦᱳᱭᱟ, ᱦᱳᱭᱟ᱾ ᱚᱞᱚᱜ ᱢᱮ ᱵᱟᱹᱵᱩ᱾ ᱚᱞᱚᱜ ᱢᱮ ᱵᱟᱹᱵᱩ᱾ ᱤᱧ ᱫᱚ ᱵᱟᱹᱧ ᱚᱞᱚᱜᱼᱟ᱾ ᱵᱟᱢ ᱚᱞᱚᱜ? ᱫᱤᱱ ᱜᱮ ᱱᱚᱣᱟ ᱯᱮᱱᱥᱤᱞ ᱛᱮᱢ ᱚᱞ ᱦᱚᱪᱚᱧᱟ, ᱠᱷᱟᱛᱟ ᱨᱮᱢ ᱚᱞ ᱦᱚᱪᱚᱧᱟ, ᱤᱧ ᱫᱚ ᱱᱚᱣᱟ ᱠᱚ ᱵᱟᱹᱧ ᱚᱞᱚᱜ ᱠᱟᱱ ᱛᱟᱢᱟ᱾ ᱵᱟᱢ ᱚᱞᱚᱜᱼᱟ? ᱵᱟᱹᱧ ᱚᱞᱚᱜᱼᱟ᱾ ᱪᱮᱫ ᱛᱟᱢ ᱫᱚᱨᱠᱟᱨ? ᱤᱧ ᱫᱚ ᱢᱳᱵᱟᱭᱤᱞ᱾ ᱡᱚᱛᱚ ᱜᱤᱫᱽᱨᱟᱹ ᱧᱮᱞ ᱠᱚᱢ ᱥᱮ, ᱦᱮᱸ᱾ ᱢᱳᱵᱟᱭᱤᱞ ᱛᱮᱠᱚ ᱚᱞᱚᱜ ᱠᱟᱱᱟ, ᱛᱤᱱᱟᱹᱜ ᱪᱮᱦᱨᱟ᱾ ᱠᱷᱟᱹᱞᱤ ᱱᱚᱝᱠᱟ, ᱱᱚᱝᱠᱟ, ᱱᱚᱝᱠᱟ ᱠᱟᱛᱮ ᱱᱚᱝᱠᱟᱭᱮᱫ ᱠᱟᱱ ᱜᱮᱠᱚ ᱦᱩᱭᱩᱜ ᱠᱟᱱᱟ᱾ ᱱᱚᱝᱠᱟᱭᱟᱠᱚ ᱵᱟ, ᱱᱚᱝᱠᱟ᱾ ᱱᱚᱝᱠᱟᱭᱮᱫᱼᱟ ᱠᱚ, ᱤᱧ ᱫᱚ ᱫᱤᱱ ᱜᱮ ᱱᱚᱣᱟ ᱠᱷᱟᱛᱟ ᱨᱮᱜᱮ ᱚᱞ ᱦᱚᱪᱚᱧᱟ᱾ ᱢᱳᱵᱟᱭᱤᱞ ᱤᱧ ᱠᱚᱫᱚ ᱵᱟᱹᱧ ᱚᱞᱚᱜᱼᱟ᱾ ᱴᱷᱤᱠ, ᱵᱟᱹᱵᱩ ᱟᱸᱡᱚᱢ ᱢᱮ, ᱢᱳᱵᱟᱭᱤᱞ ᱮᱢ ᱟᱹᱜᱩᱭ ᱠᱷᱟᱱᱮᱢ ᱚᱞᱚᱜᱼᱟ? ᱦᱚᱸ, ᱢᱳᱵᱟᱭᱤᱞ ᱮᱢ ᱟᱹᱜᱩ ᱠᱷᱟᱱ ᱤᱧ ᱚᱞᱚᱜᱼᱟᱹᱧ᱾ ᱚᱞᱚᱜ ᱟᱢ ᱛᱚ? ᱦᱚᱸ, ᱟᱨ ᱵᱟᱠᱷᱟᱱ ᱱᱚᱣᱟ ᱠᱚᱫᱚ ᱤᱧ ᱵᱟᱹᱧ ᱚᱞᱚᱜᱼᱟ᱾ ᱦᱮᱸ, ᱴᱷᱤᱠ᱾ ᱰᱟᱠᱛᱟᱨ ᱵᱟᱹᱧ ᱚᱞᱚᱜᱼᱟ ᱤᱧ ᱵᱟᱵᱟ᱾ ᱦᱟᱯᱮ, ᱦᱟᱯᱮ, ᱦᱟᱯᱮ᱾ ᱢᱳᱵᱟᱭᱤᱞ ᱤᱧ ᱟᱹᱜᱩᱣᱟᱢ ᱠᱟᱱᱟ ᱜᱟᱯᱟ, ᱦᱮᱸ? ᱛᱮᱦᱮᱧ ᱛᱮ ᱛᱟᱺᱜᱤ ᱢᱮ, ᱫᱟᱠᱟ ᱠᱚ ᱡᱚᱢ ᱢᱮ᱾ ᱜᱟᱯᱟ ᱛᱤᱧ ᱟᱹᱜᱩᱣᱟᱢᱟ, ᱦᱮᱸ? ᱢᱳᱵᱟᱭᱤᱞ ᱟᱹᱜᱩᱣᱟᱹᱧᱟᱢ? ᱦᱮᱸ, ᱦᱮᱸ᱾ ᱟᱹᱜᱩᱣᱟᱹᱧᱟᱢ ᱛᱚ? ᱜᱟᱯᱟ᱾ ᱛᱚᱵᱮ ᱫᱚ ᱤᱧ ᱚᱞᱚᱜ ᱟᱹᱧ᱾ ᱜᱟᱯᱟ ᱛᱮ, ᱦᱮᱸ? ᱟᱨ ᱵᱟᱹᱧ ᱫᱩᱫᱲᱩᱢᱟ᱾ ᱴᱷᱤᱠ ᱜᱮᱭᱟ, ᱴᱷᱤᱠ ᱜᱮᱭᱟ᱾ ᱦᱚᱸ, ᱛᱮᱦᱮᱧ ᱫᱚ ᱡᱟᱹᱯᱤᱫ ᱢᱮ᱾ ᱦᱮᱸ᱾ ᱡᱟᱹᱯᱤᱫ ᱢᱮ, ᱜᱟᱯᱟᱧ ᱟᱹᱜᱩᱣᱟᱢ ᱠᱟᱱᱟ᱾ ᱢᱳᱵᱟᱭᱤᱞ ᱵᱟᱝ ᱟᱹᱜᱩᱣᱟᱭ ᱠᱷᱟᱱ ᱵᱟᱝ ᱜᱟᱱᱚᱜᱼᱟ᱾ ᱤᱧ ᱡᱟᱹᱯᱤᱫ ᱤᱧ ᱢᱮᱛᱟ ᱫᱮᱭᱟ, ᱢᱤᱫ ᱫᱷᱟᱣ ᱨᱮ ᱜᱩᱲᱫᱟᱹᱣ ᱜᱚᱫ ᱮᱱᱟ᱾ ᱵᱟᱯᱟᱨᱮ᱾ ᱢᱳᱵᱟᱭᱤᱞ ᱟᱹᱜᱩ ᱦᱩᱭᱩᱜᱼᱟ ᱡᱟᱦᱟᱸ ᱞᱮᱠᱟ ᱨᱮᱦᱚᱸ, ᱟᱫᱚ ᱪᱮᱫ? ᱮ ᱵᱩ! ᱦᱮᱸ? ᱪᱮᱫ ᱮᱢ ᱩᱠᱩ ᱠᱮᱜᱼᱟ? ᱪᱮᱫ ᱦᱚᱸ ᱵᱟᱝᱟ ᱛᱚ᱾ ᱪᱮᱫ ᱦᱚᱸ ᱵᱟᱝᱟ᱾ ᱫᱷᱚᱨᱟ ᱞᱮᱫ ᱢᱤᱭᱟᱹᱧ, ᱪᱮᱫ ᱪᱚᱢ ᱩᱠᱩ ᱠᱮᱜᱼᱟ? ᱪᱮᱫ ᱦᱚᱸ ᱵᱟᱹᱧ ᱩᱠᱩ ᱟᱠᱟᱫ, ᱮᱠᱞᱟ ᱱᱚᱝᱠᱟ ᱜᱤᱧ ᱫᱩᱲᱩᱵ ᱟᱠᱟᱱᱟ, ᱵᱟᱢ ᱧᱮᱞᱤᱧ ᱠᱟᱱᱟ? ᱮᱠᱞᱟ ᱜᱮᱢ ᱫᱩᱲᱩᱵ ᱜᱚᱫ ᱟᱠᱟᱱᱟ᱾ ᱦᱮᱱᱟᱜ ᱤᱧ ᱧᱮᱞ ᱞᱮᱫ ᱢᱮᱭᱟ, ᱵᱟᱵᱟ ᱪᱮᱫ ᱪᱚ ᱮᱢᱟ ᱟᱠᱟᱫ ᱢᱮᱭᱟ, ᱚᱱᱟᱢ ᱩᱠᱩᱭᱮᱫᱼᱟ ᱥᱮ? ᱵᱟᱵᱟ ᱠᱚᱫᱚ ᱪᱮᱫ ᱦᱚᱸ ᱵᱟᱭ ᱮᱢ ᱟᱠᱟᱫᱤᱧᱟ᱾ ᱩᱱᱤ ᱢᱟ ᱵᱟᱡᱟᱨ ᱥᱮᱱ ᱠᱷᱚᱱ ᱯᱤᱴᱷᱟᱹᱭ ᱟᱹᱜᱩ ᱛᱚᱨᱟᱭᱟ, ᱚᱱᱟ ᱜᱮᱥᱮ ᱮᱢ ᱟᱠᱟᱫᱤᱧᱟ ᱤᱧ ᱫᱚ᱾ ᱩᱠᱩ ᱠᱮᱜ ᱟᱢ, ᱫᱮᱠᱷᱟᱣ ᱢᱮ ᱪᱮᱫ ᱮᱢ ᱩᱠᱩ ᱟᱠᱟᱫ ᱞᱚᱜᱚᱱ ᱫᱮᱠᱷᱟᱣ᱾ ᱪᱮᱫ ᱦᱚᱸ ᱵᱟᱝᱟ᱾ ᱵᱟᱢ ᱫᱮᱠᱷᱟᱣᱟᱹᱧ ᱜᱮᱭᱟ᱾ ᱪᱮᱫ ᱦᱚᱸ ᱵᱟᱹᱪᱩᱜᱼᱟ ᱤᱧ ᱴᱷᱮᱱ ᱫᱚ᱾ ᱦᱮᱸ? ᱪᱮᱫ ᱦᱚᱸ ᱵᱟᱹᱪᱩᱜᱼᱟ, ᱢᱮᱛᱟᱭᱟ, ᱩᱱᱤ ᱵᱟᱭ ᱵᱩᱡᱷᱟᱹᱣᱟ, ᱩᱱᱤ ᱧᱮᱞ ᱢᱮ, ᱧᱮᱞ ᱢᱮ, ᱧᱮᱞ ᱢᱮ, ᱧᱮᱞ ᱢᱮ᱾ ᱥᱟᱲᱟ ᱢᱳᱵᱟᱭᱤᱞ ᱵᱟ᱾ ᱢᱳᱵᱟᱭᱤᱞ ᱫᱮ ᱛᱤᱧ, ᱫᱮ ᱛᱤᱧ, ᱢᱳᱵᱟᱭᱤᱞ ᱫᱮ ᱛᱤᱧ᱾ ᱥᱟᱲᱟ, ᱤᱧ ᱫᱤᱱ ᱠᱚᱞᱮᱡᱽ ᱤᱧ ᱪᱟᱞᱟᱜ ᱠᱟᱱᱟ, ᱵᱟᱵᱟ ᱵᱟᱭ ᱠᱤᱨᱤᱧᱟᱹᱧ ᱠᱟᱱᱟ᱾ ᱟᱢ ᱫᱚ ᱪᱮᱫᱟᱜ ᱪᱚ, ᱤᱧ ᱫᱚ ᱚᱞᱚᱜ ᱞᱟᱹᱜᱤᱫ ᱮ ᱠᱤᱨᱤᱧ ᱟᱠᱟᱫᱤᱧᱟ, ᱫᱮ ᱛᱤᱧ᱾ ᱵᱷᱟᱛ ᱫᱮ ᱛᱤᱧ, ᱫᱮ ᱛᱤᱧ, ᱫᱮ ᱱᱟ ᱛᱤᱧ᱾ ᱦᱟᱯᱮ ᱱᱟᱦᱟᱜ, ᱟᱢ ᱫᱚ ᱵᱟᱵᱟ ᱴᱷᱮᱱ ᱞᱟᱹᱭ ᱠᱟᱢᱟ, ᱱᱚᱛᱮ ᱨᱮ ᱵᱷᱤᱰᱤᱭᱳᱢ ᱧᱮᱞᱮᱜᱼᱟ ᱵᱟ? ᱵᱷᱤᱰᱤᱭᱳ ᱠᱚᱫᱚ ᱵᱟᱝ, ᱚᱞᱚᱜ ᱠᱟᱹᱱᱟᱹᱧ ᱢᱮᱛᱟ ᱠᱟᱫᱟ᱾ ᱪᱚᱞᱚ ᱥᱮ, ᱪᱚᱞᱚᱧ ᱞᱟᱹᱭ ᱠᱟᱢᱟ᱾ ᱫᱮ ᱛᱤᱧ, ᱫᱮ ᱛᱤᱧ, ᱫᱮ ᱛᱤᱧ᱾ ᱦᱤᱡᱩᱜ ᱢᱮ, ᱞᱟᱹᱭ ᱢᱤᱭᱟᱹᱧ ᱵᱟᱵᱟ ᱴᱷᱮᱱ᱾ Oh no! ᱦᱤᱡᱩᱜ ᱢᱮ ᱞᱚᱜᱚᱱ, ᱵᱟᱵᱟ ᱴᱷᱮᱱ ᱞᱟᱹᱭ ᱠᱟᱢᱟ᱾ ᱦᱤᱡᱩᱜ ᱢᱮ᱾ ᱫᱮ ᱛᱤᱧ ᱮᱢᱟᱹᱧ ᱢᱮ᱾ ᱮ ᱵᱟ, ᱱᱩᱭ ᱛᱟᱢ ᱥᱟᱜᱮᱱ ᱵᱟᱹᱵᱩ, ᱦᱟᱱᱛᱮ ᱨᱮ ᱢᱳᱵᱟᱭᱤᱞ ᱥᱟᱵ ᱠᱟᱛᱮ ᱵᱷᱤᱰᱤᱭᱳ ᱧᱮᱧᱮᱞ ᱠᱟᱱ ᱛᱟᱦᱮᱱ᱾ ᱤᱧ ᱢᱟ ᱵᱟᱯᱮ ᱠᱤᱨᱤᱧ ᱟᱹᱧᱟ, ᱠᱚᱞᱮᱡᱽ ᱤᱧ ᱪᱟᱞᱟᱜ ᱠᱟᱱ ᱨᱮᱦᱚᱸ, ᱱᱩᱭ ᱠᱚ ᱠᱤᱨᱤᱧ ᱜᱚᱫ ᱟᱠᱟᱫᱮᱭᱟ᱾ ᱵᱚᱫᱢᱟᱥ ᱪᱤᱠᱟᱹᱜ ᱠᱟᱱᱟ ᱵᱤᱱ ᱟᱹᱵᱤᱱ ᱫᱚ? ᱪᱤᱠᱟᱹᱜ ᱠᱟᱱᱟ ᱵᱤᱱ? ᱢᱳᱵᱟᱭᱤᱞ ᱮ ᱨᱮᱡ ᱠᱤᱫᱤᱧᱟ᱾ ᱨᱮᱡ ᱠᱮᱫ ᱢᱮ? ᱨᱮᱡ ᱠᱤᱫᱤᱧᱟ, ᱤᱧ ᱚᱸᱰᱮ ᱫᱩᱲᱩᱵ ᱠᱟᱛᱮ ᱚᱞᱚᱜ ᱠᱟᱱ ᱛᱟᱦᱮᱱᱤᱧ, ᱫᱟᱹᱭ ᱫᱚ ᱦᱮᱡ ᱜᱚᱫ ᱮᱱᱟ, ᱨᱮᱡ ᱜᱚᱫ ᱠᱤᱫᱤᱧᱟ᱾ ᱚᱞ ᱜᱚᱫᱮᱫ ᱛᱟᱦᱮᱱᱮᱢ ᱵᱟ? ᱥᱟᱹᱨᱤ ᱞᱟᱹᱭ ᱢᱮᱥᱮ, ᱟᱢᱮᱢ ᱚᱞᱮᱫ ᱛᱟᱦᱮᱸᱫ? ᱠᱷᱟᱛᱟ ᱯᱚᱛᱚᱨ ᱤᱫᱤ ᱞᱮᱫ ᱛᱮ? ᱵᱟᱝᱟ, ᱪᱮᱫ ᱦᱚᱸ ᱵᱟᱭ ᱤᱫᱤ ᱟᱠᱟᱫ, ᱵᱷᱤᱰᱤᱭᱳ ᱧᱮᱞ ᱯᱮᱱ ᱮᱢ ᱤᱫᱤ ᱞᱮᱫ? ᱯᱮᱱᱴ ᱦᱚᱨᱚᱜ ᱟᱠᱟᱫᱟᱹᱧ᱾ ᱯᱮᱱᱴ ᱫᱚ ᱵᱟᱝᱟ, ᱯᱮᱱ ᱰᱚᱴ, ᱚᱱᱟ ᱚᱞ ᱫᱚᱠᱚ, ᱚᱱᱟ ᱠᱚᱞᱚᱢ ᱤᱫᱤ ᱞᱮᱫ? ᱚᱱᱟ ᱫᱚᱧ ᱦᱤᱲᱤᱧ ᱦᱚᱴᱚ ᱞᱮᱫ ᱫᱚ᱾ ᱟᱨ ᱪᱮᱫ ᱞᱮᱠᱟᱢ ᱚᱞ ᱠᱮᱫ? ᱚᱞ ᱫᱚ ᱵᱟᱝᱟ, ᱚᱸᱰᱮ ᱧᱮᱞ ᱠᱟᱛᱮᱧ ᱯᱟᱲᱦᱟᱣᱮᱫ ᱛᱟᱦᱮᱱᱟ᱾ ᱠᱷᱟᱹᱞᱤ ᱯᱟᱲᱦᱟᱣ? ᱦᱳᱭ᱾ ᱫᱟᱹᱭ ᱦᱮᱡ ᱠᱟᱛᱮ ᱰᱤᱥᱴᱚᱯ ᱯᱚᱴᱚᱯ ᱠᱤᱫᱤᱧᱟᱭ᱾ ᱪᱮᱫᱟᱜ ᱟᱢᱮᱢ ᱰᱤᱥᱴᱚᱯ ᱯᱚᱴᱚᱯ ᱮᱢ ᱠᱟᱱᱟ? ᱰᱤᱥᱴᱚᱯ ᱯᱚᱴᱚᱯ ᱥᱮ ᱫᱟᱜ ᱯᱚᱴᱚᱢ? ᱚᱱᱟ ᱰᱤᱥᱴᱚᱯ ᱦᱚᱸ ᱵᱟᱭ ᱞᱟᱹᱭ ᱫᱟᱲᱮᱭᱟᱜ ᱠᱟᱱᱟ᱾ ᱚ᱾ ᱰᱤᱥᱴᱚᱯ ᱠᱚᱫᱚ ᱵᱟᱹᱧ ᱰᱤᱥᱴᱚᱯ ᱟᱠᱟᱫᱟ, ᱱᱩᱭ ᱵᱷᱤᱰᱤᱭᱳ ᱧᱮᱞᱮᱫ ᱛᱟᱦᱮᱱᱟ᱾ ᱚᱱᱟ ᱠᱷᱟᱹᱛᱤᱨ ᱵᱟ? ᱥᱟᱨᱟ ᱫᱤᱱᱮ ᱫᱟᱞᱤᱧ ᱠᱟᱱᱟ ᱟᱨ᱾ ᱮᱢ ᱠᱟᱜ ᱛᱟᱢᱮ, ᱯᱷᱳᱱ ᱮᱢ ᱠᱟᱜ ᱛᱟᱢᱮ᱾ ᱤᱧᱤᱧ ᱪᱟᱞᱟᱣ ᱜᱚᱫ ᱞᱮᱱ ᱠᱷᱟᱱ ᱚᱱᱠᱟ ᱩᱠᱩ ᱜᱚᱫ ᱠᱮᱫ᱾ ᱥᱟᱹᱨᱤ ᱵᱷᱤᱰᱤᱭᱳ ᱧᱮᱞᱮᱫ ᱛᱟᱦᱮᱸᱫ? ᱦᱚᱸ, ᱧᱮᱞ ᱟᱠᱟᱫ ᱱᱩᱭ ᱜᱤᱫᱽ ᱛᱷᱟᱯᱟᱢᱤᱧ ᱧᱮᱞᱚᱜ, ᱱᱚᱸᱰᱮ ᱜᱤᱧ᱾ ᱟᱨ ᱟᱹᱵᱤᱱ ᱦᱚᱸ ᱵᱟ, ᱱᱩᱭ ᱫᱚ ᱪᱮᱫ ᱵᱟᱠᱷᱨᱟ ᱵᱤᱱ ᱠᱤᱨᱤᱧ ᱟᱠᱟᱫᱮᱭᱟ? ᱤᱧ ᱠᱚᱞᱮᱡᱽ ᱤᱧ ᱪᱟᱞᱟᱜ ᱠᱟᱱᱟ᱾ ᱱᱚᱣᱟ ᱜᱮ ᱦᱟᱸᱜ ᱵᱚᱱ ᱮᱢᱟᱢᱟ, ᱱᱩᱭᱤᱧ ᱵᱩᱡᱷᱟᱹᱣᱟᱭ ᱠᱟᱱᱟ ᱦᱟᱸᱜ ᱵᱮᱥ ᱴᱷᱤᱠ᱾ ᱟᱢ ᱛᱮᱦᱮᱧ ᱠᱷᱚᱱ ᱢᱳᱵᱟᱭᱤᱞ ᱟᱞᱚᱢ ᱥᱟᱵᱟ᱾ ᱵᱟᱝ, ᱵᱟᱹᱧ ᱚᱞᱚᱜᱼᱟ, ᱵᱟᱹᱧ ᱚᱞᱚᱜᱼᱟ᱾ ᱜᱤᱛᱤᱡᱟᱹᱧ, ᱱᱚᱝᱠᱟᱧ ᱜᱤᱛᱤᱡᱟ᱾ ᱦᱟᱯᱮ, ᱟᱢ ᱥᱟᱨᱟ ᱜᱷᱟᱹᱲᱤ ᱚᱱᱟ ᱢᱳᱵᱟᱭᱤᱞ ᱵᱷᱤᱛᱤᱨ ᱨᱮ ᱵᱚᱞᱚ ᱠᱟᱛᱮ ᱮᱢ ᱜᱷᱟᱱᱴᱟ ᱵᱟᱲᱟᱭᱟ᱾ ᱦᱮᱸ ᱵᱟ, ᱢᱳᱵᱟᱭᱤᱞ ᱨᱮᱫᱚ ᱠᱟᱯᱟᱴ ᱢᱮᱱᱟᱜᱼᱟ ᱥᱮ ᱫᱩᱣᱟᱹᱨ ᱢᱮᱱᱟᱜᱼᱟ ᱥᱮ ᱡᱷᱚᱨᱠᱟ ᱢᱮᱱᱟᱜᱼᱟ? ᱫᱚ ᱤᱧ ᱚᱸᱰᱮ ᱵᱚᱞᱚ ᱠᱟᱛᱮ ᱤᱧ ᱜᱷᱟᱱᱴᱟ ᱵᱟᱲᱟᱭᱟ᱾ ᱭᱟ, ᱥᱟᱹᱨᱤ ᱠᱟᱛᱷᱟ ᱜᱮᱛᱚ᱾ ᱜᱷᱟᱱᱴᱟ ᱵᱟᱲᱟ ᱫᱚ ᱵᱟᱝᱟ, ᱜᱷᱟᱱᱴᱟ ᱵᱟᱲᱟ ᱫᱚ ᱵᱟᱝᱟ᱾ ᱪᱮᱫ ᱠᱚ ᱞᱟᱹᱭᱟ, ᱢᱳᱵᱟᱭᱤᱞ ᱥᱟᱨᱟ ᱜᱷᱟᱹᱲᱤ ᱟᱢ ᱫᱚᱢ ᱦᱚᱴᱚᱨ ᱵᱟᱲᱟᱭᱟ᱾ ᱦᱮᱸ ᱵᱟ, ᱡᱩᱫᱤ ᱢᱳᱵᱟᱭᱤᱞ ᱤᱧᱤᱧ ᱦᱚᱴᱚᱨ ᱦᱚᱴᱚᱨ ᱠᱮᱭᱟ, ᱱᱚᱣᱟ ᱢᱳᱵᱟᱭᱤᱞ ᱫᱚ ᱦᱩᱱᱟᱹᱝ ᱵᱟᱹᱧ ᱵᱷᱩᱜᱟᱹᱜ ᱪᱟᱵᱟ ᱠᱮᱭᱟ? ᱦᱮᱸ, ᱥᱟᱹᱨᱤ ᱜᱮᱛᱚ᱾ ᱦᱚᱴᱚᱨ ᱦᱚᱸ ᱵᱟᱝᱟ, ᱦᱚᱴᱚᱨ ᱦᱚᱸ ᱵᱟᱝᱟ᱾ ᱥᱟᱨᱟ ᱜᱷᱟᱹᱲᱤ ᱟᱢ ᱢᱳᱵᱟᱭᱤᱞ ᱫᱚᱢ ᱪᱤᱠᱟᱹ ᱵᱟᱲᱟᱭᱮᱫᱼᱟ? ᱱᱚᱣᱟ ᱱᱚᱝᱠᱟ ᱠᱟᱹᱴᱩᱵ ᱛᱮᱢ ᱜᱟᱥᱟᱣ ᱵᱟᱲᱟᱭᱮᱫᱼᱟ᱾ ᱦᱮᱸ ᱵᱟ, ᱡᱩᱫᱤ ᱢᱳᱵᱟᱭᱤᱞ ᱦᱩᱱᱟᱹᱝ ᱥᱟᱨᱟ ᱫᱤᱱᱤᱧ ᱜᱟᱥᱟᱣ ᱵᱟᱲᱟ ᱠᱮᱭᱟ, ᱛᱚᱵᱮ ᱫᱚ ᱦᱩᱱᱟᱹᱝ ᱵᱟᱹᱧ ᱦᱮᱲ ᱪᱟᱵᱟ ᱠᱮᱭᱟ? ᱥᱟᱹᱨᱤ ᱠᱟᱛᱷᱟ ᱜᱮᱛᱚ᱾ ᱮ ᱜᱚ, ᱞᱟᱹᱭᱟᱭ ᱢᱮᱥᱮ ᱪᱮᱫ ᱮ ᱪᱤᱠᱟᱹᱭᱮᱫᱼᱟ, ᱞᱟᱹᱭᱟᱭ ᱢᱮ, ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱢ ᱯᱷᱳᱱ ᱨᱮ ᱥᱟᱨᱟ ᱜᱷᱟᱹᱲᱤᱡ ᱟᱞᱚᱢ ᱞᱟᱜᱟᱜᱼᱟ, ᱡᱟᱦᱟᱸ ᱚᱞ ᱠᱟᱛᱷᱟ ᱚᱱᱟ ᱧᱮᱞ ᱛᱮ ᱚᱞ ᱢᱮ᱾ ᱚᱱᱟᱭ ᱞᱟᱹᱭᱟᱢ ᱠᱟᱱᱟ ᱵᱟᱵᱟ ᱫᱚ, ᱦᱚᱴᱚᱨ ᱢᱮ, ᱚᱠᱟᱨᱮ ᱤᱥᱠᱤᱨ ᱢᱮ, ᱪᱮᱫ ᱵᱤᱱ ᱞᱟᱜᱟᱣ ᱟᱠᱟᱫᱼᱟ ᱱᱚᱰᱮ ᱫᱚ? ᱵᱟᱵᱟ ᱜᱮ ᱢᱤᱛᱟᱹᱧ ᱠᱟᱱᱟ, ᱤᱧ ᱢᱮᱱ ᱠᱮᱫ ᱛᱮ᱾ ᱵᱟᱹᱧ ᱵᱩᱡᱷᱟᱹᱣ ᱦᱚᱪᱚ ᱫᱟᱲᱮᱭᱟᱭ ᱠᱟᱱᱟ᱾ ᱛᱮᱢᱟ ᱱᱚᱛᱮᱢ ᱠᱤᱨᱤᱧ ᱟᱠᱟᱫᱮᱭᱟ, ᱴᱷᱤᱠ ᱜᱮᱭᱟ, ᱴᱷᱤᱠ ᱜᱮᱭᱟ᱾ ᱟᱢ ᱵᱟᱝ, ᱟᱢᱮᱢ ᱵᱮᱠᱟᱨ ᱪᱟᱵᱟᱜᱼᱟ᱾ ᱢᱳᱵᱟᱭᱤᱞ ᱤᱫᱤ ᱠᱟᱛᱮ ᱟᱢᱮᱢ ᱵᱮᱠᱟᱨᱚᱜᱼᱟ, ᱟᱢ ᱟᱞᱚᱢ ᱪᱟᱵᱟᱜᱼᱟ᱾ ᱛᱮᱦᱮᱧ ᱠᱷᱚᱡ ᱫᱚ ᱫᱟᱹᱭ ᱜᱮᱵᱚᱱ ᱮᱢᱟᱭᱟ᱾ ᱵᱟᱝ ᱜᱮ, ᱤᱧ ᱡᱩᱫᱤ ᱢᱳᱵᱟᱭᱤᱞ ᱵᱟᱯᱮ ᱮᱢᱟᱹᱧᱟ, ᱫᱟᱠᱟ ᱦᱚᱸ ᱵᱟᱹᱧ ᱡᱚᱢᱟ, ᱩᱛᱩ ᱦᱚᱸ ᱵᱟᱹᱧ ᱡᱚᱢᱟ, ᱫᱟᱜ ᱦᱚᱸ ᱵᱟᱹᱧ ᱧᱩᱭᱟ᱾ ᱵᱟᱹᱧ ᱢᱮᱱᱟ, ᱤᱧ ᱫᱚ ᱵᱟᱹᱧ ᱚᱞᱚᱜᱼᱟ᱾ ᱛᱷᱤᱨᱚᱜ, ᱛᱷᱤᱨᱚᱜ ᱢᱮ ᱮᱠᱫᱚᱢ᱾ ᱦᱮᱸ ᱵᱟᱝ? ᱪᱮᱫ? ᱱᱚᱜᱼᱚᱭ ᱛᱮᱦᱮᱧ ᱠᱷᱚᱡ ᱫᱚ ᱵᱤᱴᱤ ᱞᱟᱝ ᱮᱢᱟᱭᱟ ᱱᱚᱣᱟ ᱫᱚ, ᱱᱩᱭ ᱫᱚ ᱵᱟᱝ, ᱦᱩᱭᱱᱟ? ᱵᱤᱴᱤ, ᱴᱷᱤᱠ ᱜᱮᱭᱟ᱾ ᱵᱤᱴᱤ ᱤᱫᱤᱭ ᱠᱷᱟᱱ ᱫᱚ ᱵᱤᱴᱤ ᱠᱟᱹᱴᱤᱡ ᱮ ᱯᱟᱲᱦᱟᱣ ᱧᱚᱜᱼᱟ, ᱥᱮ ᱪᱮᱫ? ᱵᱤᱴᱤᱭᱟᱜ ᱠᱟᱹᱢᱤ ᱨᱮ ᱞᱟᱜᱟᱜ᱾ ᱥᱮ ᱪᱮᱫ? ᱦᱩᱭᱱᱟ? ᱵᱤᱴᱤ ᱞᱟᱝ ᱮᱢᱟᱭᱟ? ᱦᱳᱭ᱾ ᱩᱱᱤ ᱡᱮ ᱥᱩᱠᱩᱞ ᱦᱚᱯᱚᱱ ᱮᱨᱟ, ᱦᱮᱸ᱾ ᱩᱱᱤ ᱯᱷᱳᱱ ᱠᱚ ᱦᱟᱛᱟᱣ ᱛᱮ ᱡᱟᱶᱟᱭᱮᱱᱟᱭ᱾ ᱦᱳᱭ, ᱦᱳᱭ, ᱤᱧ ᱵᱟᱰᱟᱭᱟᱹᱧ ᱚᱱᱟ ᱠᱟᱛᱷᱟ᱾ ᱤᱧ ᱵᱟᱰᱟᱭᱟᱹᱧ᱾ ᱪᱮᱫ? ᱡᱟᱶᱟᱭᱮᱱᱟᱭ ᱩᱱᱤ, ᱡᱟᱶᱟᱭᱮᱱᱟᱭ᱾ ᱩᱱᱤ ᱵᱟ? ᱟᱫᱚ ᱩᱱᱤ ᱜᱮ ᱥᱮ ᱡᱟᱶᱟᱭᱮᱱᱟ, ᱤᱧ ᱫᱚ ᱵᱟᱹᱧ ᱡᱟᱶᱟᱭ ᱫᱚ ᱛᱮᱦᱮᱧ ᱦᱮᱸ ᱪᱚ᱾ ᱦᱟᱹᱵᱤᱡ ᱛᱮ ᱚᱠᱚᱭ ᱥᱟᱞᱟᱜ ᱦᱚᱸ ᱵᱟᱹᱧ ᱨᱚᱯᱚᱲ ᱠᱟᱱᱟ᱾ ᱤᱱᱟᱹ ᱦᱤᱞᱳᱜ ᱫᱚᱢ ᱤᱫᱤ ᱠᱤᱫᱤᱧ ᱫᱚ, ᱚᱸᱰᱮᱢ ᱨᱚᱯᱚᱲ ᱠᱟᱱ ᱛᱟᱦᱮᱸ ᱫᱚ᱾ ᱦᱩᱨᱤ, ᱟᱞᱚᱢ ᱦᱩᱨᱤᱭᱟ, ᱪᱚᱠᱞᱮᱴ ᱤᱧ ᱠᱤᱨᱤᱧᱟ᱾ ᱵᱟᱹᱧ ᱞᱟᱹᱭᱟ, ᱪᱮᱫ ᱵᱟᱹᱵᱩ? ᱵᱟᱹᱧ ᱞᱟᱹᱭᱟ, ᱪᱚᱠᱞᱮᱴ ᱱᱟᱜ ᱠᱤᱨᱤᱧ ᱟᱹᱧᱟ, ᱵᱟᱹᱧ ᱞᱟᱹᱭᱟ᱾ ᱪᱮᱫ, ᱪᱮᱫ? ᱵᱟᱹᱧ ᱞᱟᱹᱭᱟ ᱟᱫᱚ᱾ ᱦᱟᱯᱮ, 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 ᱛᱷᱤᱨᱚᱜ ᱢᱮ, ᱨᱟᱜ ᱫᱚ ᱵᱟᱝᱟ᱾ ᱟᱢ ᱪᱮᱫ ᱮ ᱞᱟᱹᱭᱟᱫ ᱢᱮ, ᱚᱱᱟ ᱞᱟᱹᱭ ᱢᱮ᱾ ᱫᱟᱹᱭ ᱡᱟᱶᱟᱭᱚᱜ ᱠᱟᱱ ᱫᱚ ᱪᱚᱠᱞᱮᱴ ᱮ ᱠᱤᱨᱤᱧ ᱟᱹᱧᱟ, ᱚᱱᱟ ᱵᱟᱹᱧ ᱞᱟᱹᱭ ᱟᱹᱵᱤᱱᱟ᱾ ᱪᱮᱞᱮ, ᱟᱸᱡᱚᱢ ᱠᱮᱜ ᱟᱢ ᱛᱚ? ᱱᱤᱛᱚᱜ ᱩᱱᱤᱢ ᱮᱢᱟᱭ ᱞᱮᱠᱷᱟᱱ ᱩᱱᱤ ᱦᱚᱸᱢ ᱡᱟᱶᱟᱭ ᱦᱚᱪᱚᱭ ᱠᱮᱭᱟ᱾ ᱫᱮ, ᱫᱮ, ᱢᱳᱵᱟᱭᱤᱞ ᱯᱷᱳᱵᱟᱭᱤᱞ ᱢᱳᱵᱟᱭᱤᱞ ᱫᱚ ᱤᱧᱟᱜ ᱵᱟᱵᱟ, ᱦᱟᱯᱮ, ᱤᱧᱟᱜ᱾ ᱟᱢᱤᱧ ᱮᱢ ᱠᱷᱟᱱᱤᱧ ᱮᱢᱟᱢᱟ, ᱛᱟᱭᱚᱢ ᱛᱮ ᱟᱹᱞᱤᱧ ᱞᱤᱧ ᱩᱭᱦᱟᱹᱨᱟ ᱟᱢ ᱟᱭᱳ ᱛᱮᱞᱤᱧ ᱛᱟᱦᱮᱸ, ᱚᱠᱚᱭ ᱞᱤᱧ ᱮᱢᱟᱭ, ᱤᱱᱟᱹ ᱯᱚᱨᱮ ᱜᱟᱯᱟ ᱥᱮᱛᱟᱜ ᱵᱤᱱ ᱧᱟᱢᱟ᱾ ᱢᱳᱵᱟᱭᱤᱞ ᱛᱮᱦᱮᱧ ᱥᱟᱵ ᱯᱷᱟᱵ ᱵᱟᱝᱟ᱾ ᱢᱳᱵᱟᱭᱤᱞ ᱠᱷᱟᱹᱛᱤᱨ ᱟᱹᱞᱤᱧ ᱯᱩᱨᱟᱹ ᱞᱤᱧ ᱵᱚᱨᱵᱟᱫ ᱪᱟᱵᱟᱭᱮᱱᱟ, ᱯᱩᱨᱟᱹ ᱞᱤᱧ ᱠᱟᱸᱜᱟᱲ ᱪᱟᱵᱟᱭᱮᱱᱟ᱾ ᱦᱮᱸ ᱵᱟ, ᱡᱩᱫᱤ ᱟᱹᱵᱤᱱ ᱤᱧ ᱢᱳᱵᱟᱭᱤᱞ ᱮᱢ ᱠᱟᱛᱮ ᱵᱤᱱ ᱵᱚᱨᱵᱟᱫ ᱮᱱᱟ, ᱠᱟᱸᱜᱟᱲ ᱮᱱᱟ, ᱛᱚᱵᱮ ᱤᱧ ᱫᱚ ᱪᱮᱫ ᱤᱧ ᱠᱚᱞᱮᱠᱴᱚᱨ ᱮᱱᱟ? ᱮᱭᱟ ᱵᱟᱹᱵᱩ, ᱠᱚᱞᱮᱠᱴᱚᱨ ᱫᱚ ᱵᱟᱢ ᱠᱚᱞᱮᱠᱴᱚᱨ ᱟᱠᱟᱱᱟ, ᱢᱮᱱᱠᱷᱟᱱ ᱟᱜᱟᱢ ᱫᱤᱱ ᱨᱮᱢ ᱠᱚᱞᱮᱠᱴᱚᱨ ᱫᱟᱲᱮᱭᱟᱜᱼᱟ ᱡᱩᱫᱤ ᱵᱷᱟᱹᱜᱤ ᱴᱷᱤᱠ ᱢᱚᱱᱮ ᱠᱚ ᱮᱢ ᱠᱟᱛᱮ ᱮᱢ ᱚᱞᱚᱜᱼᱟ, ᱵᱩᱡᱷᱟᱹᱣ? ᱢᱳᱵᱟᱭᱤᱞ ᱛᱮ? ᱢᱳᱵᱟᱭᱤᱞ ᱛᱮᱫᱚ ᱵᱟᱝᱟ, ᱱᱚᱝᱠᱟ ᱠᱷᱟᱛᱟ ᱯᱚᱛᱚᱵ ᱛᱮ᱾ ᱢᱚᱱᱮ, ᱢᱚᱱᱮ, ᱢᱚᱱᱮ ᱮᱢ ᱠᱟᱛᱮ᱾ ᱦᱩᱭᱱᱟ? ᱛᱮᱦᱮᱧ ᱫᱚ ᱢᱳᱵᱟᱭᱤᱞ ᱠᱟᱛᱷᱟ ᱟᱞᱚᱵᱤᱱ ᱞᱟᱹᱭᱟ, ᱦᱩᱭᱱᱟ? ᱟᱹᱵᱤᱱ ᱠᱷᱟᱹᱛᱤᱨ ᱤᱧ ᱯᱩᱨᱟᱹ ᱴᱮᱱᱥᱚᱱ ᱨᱮ ᱢᱤᱱᱟᱹᱧᱟ ᱱᱚᱣᱟ ᱢᱳᱵᱟᱭᱤᱞ ᱤᱫᱤ ᱠᱟᱛᱮ, ᱵᱩᱡᱷᱟᱹᱣ? ᱡᱟᱦᱟᱸ ᱛᱤᱥ ᱠᱷᱚᱱ ᱱᱚᱣᱟ ᱢᱳᱵᱟᱭᱤᱞ ᱤᱧ ᱟᱹᱜᱩ ᱠᱮᱜᱼᱟ, ᱤᱱ ᱦᱤᱞᱳᱜ ᱠᱷᱚᱱ ᱠᱷᱟᱹᱞᱤ ᱴᱮᱱᱥᱚᱱ, ᱴᱮᱱᱥᱚᱱ᱾ ᱫᱤᱱ ᱥᱟᱨᱟ ᱜᱮ ᱛᱟᱯᱟᱢ ᱠᱷᱟᱹᱯᱟᱹᱨᱤ, ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱢᱳᱵᱟᱭᱤᱞ ᱜᱮ ᱯᱟᱞᱮ ᱱᱚᱝᱠᱟᱱᱟ, ᱤᱧ ᱜᱮ 12ᱧ ᱵᱟᱡᱟᱣ ᱮᱱᱟ᱾